ᱥᱟᱱᱟᱢ ᱠᱚ ᱡᱚᱦᱟᱨ ᱜᱮ᱾ ᱛᱮᱦᱮᱧ ᱢᱟᱨᱮ ᱴᱤᱵᱷᱤ ᱯᱟᱦᱴᱟ ᱠᱷᱚᱱ ᱫᱚᱥᱨᱟ ᱵᱟᱦᱟᱫᱩᱨ ᱜᱚᱢᱠᱮ ᱛᱤᱠᱤᱱ ᱴᱷᱮᱱᱤᱧ ᱥᱮᱴᱮᱨ ᱟᱠᱟᱱᱟ ᱫᱚᱥᱨᱟ ᱤᱱᱴᱟᱨᱵᱷᱤᱭᱩ ᱦᱟᱛᱟᱣ ᱵᱟᱠᱷᱨᱟ᱾ ᱛᱚ ᱢᱟᱲᱟᱝ ᱢᱤᱫ ᱫᱷᱟᱣ ᱦᱟᱛᱟᱣ ᱦᱩᱭ ᱞᱮᱱᱟ, ᱱᱚᱣᱟ ᱩᱱ ᱦᱤᱞᱳᱜ ᱚᱠᱛᱚ ᱠᱚ ᱠᱚᱢ ᱛᱟᱦᱮᱸ ᱠᱷᱟᱹᱛᱤᱨ ᱟᱹᱰᱤ ᱠᱷᱟᱺᱰᱤ ᱠᱷᱟᱺᱰᱤ ᱦᱟᱛᱟᱣ ᱞᱮᱱᱟ᱾ ᱛᱚᱵᱮ ᱠᱷᱟᱱ ᱛᱮᱦᱮᱧ ᱟᱫᱚ ᱥᱮᱴᱮᱨ ᱦᱩᱭ ᱟᱠᱟᱱᱟ᱾ ᱛᱚ ᱵᱟᱦᱟᱫᱩᱨ ᱜᱚᱢᱠᱮ ᱛᱤᱠᱤᱱ ᱚᱲᱟᱜ ᱨᱮᱢᱟ ᱵᱟᱹᱪᱩᱜ ᱠᱤᱱᱟ, ᱚᱲᱟᱜ ᱦᱚᱲ ᱠᱚ ᱞᱟᱹᱭ ᱠᱮᱜᱼᱟ ᱠᱚ ᱡᱮ ᱵᱟᱝ ᱵᱟᱹᱫᱽ ᱥᱮᱱ ᱠᱤᱱ ᱪᱟᱞᱟᱣ ᱟᱠᱟᱱᱟ ᱢᱮᱱᱛᱮ᱾ ᱛᱚᱵᱮ ᱠᱷᱟᱱ ᱱᱤᱛᱚᱜ ᱵᱟᱹᱫᱽ ᱥᱮᱱᱤᱧ ᱥᱮᱴᱮᱨ ᱟᱠᱟᱱᱟ᱾ ᱟᱨ ᱱᱚᱛᱮ ᱵᱟᱹᱫᱽ ᱥᱮᱱ ᱨᱮ ᱵᱟᱦᱟᱫᱩᱨ ᱜᱚᱢᱠᱮ ᱛᱤᱠᱤᱱ ᱧᱟᱢ ᱠᱟᱛᱮ ᱟᱹᱠᱤᱱᱟᱜ ᱤᱱᱴᱟᱨᱵᱷᱤᱭᱩ ᱦᱟᱛᱟᱣ ᱦᱩᱭᱩᱜᱼᱟ᱾ ᱦᱚᱸ, ᱱᱤᱛᱚᱜ ᱫᱚ ᱵᱟᱦᱟᱫᱩᱨ ᱜᱚᱢᱠᱮ ᱛᱤᱠᱤᱱᱟᱜ ᱵᱟᱹᱫᱽ ᱤᱧ ᱥᱮᱴᱮᱨ ᱜᱚᱫ ᱟᱠᱟᱱᱟ᱾ ᱦᱟᱱᱠᱤᱱ ᱧᱮᱞᱚᱜ ᱠᱟᱱᱟ ᱠᱤᱱ, ᱱᱩᱠᱤᱱ ᱵᱟᱦᱟᱫᱩᱨ ᱜᱚᱢᱠᱮ ᱛᱤᱠᱤᱱ ᱞᱮᱠᱟᱜᱮ ᱧᱮᱞᱚᱜ ᱠᱟᱱᱟ ᱠᱤᱱ᱾ ᱛᱚ ᱱᱩᱠᱤᱱ ᱴᱷᱮᱱ ᱤᱧ ᱥᱮᱴᱮᱨ ᱠᱟᱛᱮ ᱟᱨ ᱛᱮᱦᱮᱧᱟᱜ ᱤᱱᱴᱟᱨᱵᱷᱤᱭᱩ ᱦᱟᱛᱟᱣ ᱦᱩᱭᱩᱜᱼᱟ᱾ ᱦᱳᱭ, ᱵᱟᱦᱟᱫᱩᱨ ᱜᱚᱢᱠᱮ ᱠᱟᱱ ᱜᱮᱭᱟᱭ᱾ ᱯᱟᱠᱷᱚ ᱠᱚ ᱢᱟᱜᱮ ᱟᱹᱰᱤ ᱡᱳᱨᱥᱳᱨ᱾ ᱦᱚᱸ, ᱵᱟᱦᱟᱫᱩᱨ ᱜᱚᱢᱠᱮ, ᱡᱚᱦᱟᱨ ᱜᱮ᱾ ᱵᱟᱦᱟᱫᱩᱨ ᱜᱚᱢᱠᱮ᱾ ᱦᱮᱸ? ᱡᱚᱦᱟᱨ ᱜᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱦᱳᱭ᱾ ᱟᱹᱵᱤᱱ ᱜᱮ? ᱟᱹᱞᱤᱧ ᱜᱮ, ᱢᱟᱱᱮ ᱡᱮ ᱢᱟᱲᱟᱝ ᱦᱮᱡ ᱞᱮᱱ ᱫᱚᱞᱤᱧ, ᱦᱳᱭ, ᱦᱳᱭ, ᱦᱳᱭ᱾ ᱢᱟᱨᱮ ᱴᱤᱵᱷᱤ ᱯᱟᱦᱴᱟ ᱠᱷᱚᱱ᱾ ᱦᱳᱭ, ᱦᱳᱭ᱾ ᱦᱳᱭ, ᱟᱹᱞᱤᱧ ᱜᱮ ᱫᱚᱥᱨᱟ ᱥᱮᱴᱮᱨ ᱟᱠᱟᱱᱟᱞᱤᱧ᱾ ᱟᱨ ᱚᱲᱟᱜ ᱨᱮ ᱠᱩᱞᱤ ᱠᱮᱫ ᱠᱚᱣᱟᱞᱤᱧ, ᱚᱲᱟᱜ ᱥᱮᱱ ᱢᱟ ᱵᱟᱹᱪᱩᱜ ᱵᱤᱱᱟ᱾ ᱦᱚᱸ᱾ ᱚᱲᱟᱜ ᱦᱚᱲ ᱠᱚ ᱞᱟᱹᱭ ᱠᱮᱜᱼᱟ ᱵᱟᱹᱫᱽ ᱥᱮᱱ ᱵᱤᱱ ᱦᱮᱡ ᱟᱠᱟᱱᱟ ᱢᱮᱱᱛᱮ᱾ ᱦᱳᱭ, ᱦᱳᱭ᱾ ᱟᱫᱚ ᱱᱤᱛᱚᱜ ᱧᱮᱞᱮᱫ ᱵᱤᱱᱟ, ᱟᱹᱵᱤᱱ ᱢᱟ ᱟᱹᱰᱤ ᱨᱚᱦᱚᱭ ᱡᱳᱨᱥᱳᱨ ᱵᱤᱱ ᱪᱷᱩᱴᱟᱹᱣ ᱟᱠᱟᱱᱟ᱾ ᱜᱚᱢᱠᱮ, ᱪᱮᱫ ᱵᱤᱱ ᱞᱟᱹᱭᱟ, ᱢᱟᱱᱮ, ᱟᱞᱚᱵᱤᱱ ᱚᱱᱟ ᱠᱟᱛᱷᱟ ᱞᱟᱹᱭ ᱞᱮᱠᱷᱟᱱ ᱟᱹᱰᱤ ᱫᱩᱠ ᱵᱩᱡᱷᱟᱹᱜᱼᱟ᱾ ᱦᱚᱸ᱾ ᱢᱟᱱᱮ, ᱱᱚᱛᱮ ᱫᱟᱜ ᱵᱟᱹᱱᱩᱜᱼᱟ ᱟᱞᱮ ᱥᱮᱱ, ᱵᱩᱡᱷᱟᱹᱣ ᱥᱮ? ᱦᱚᱸ, ᱫᱟᱜ ᱵᱟᱹᱪᱩᱜ ᱠᱟᱜᱼᱟ᱾ ᱫᱟᱜ ᱵᱟᱹᱱᱩᱜ ᱠᱷᱟᱹᱛᱤᱨ ᱟᱹᱞᱤᱧ ᱠᱟᱹᱴᱤᱡ ᱵᱤᱞᱚᱢ ᱜᱚᱫ ᱮᱱᱟ ᱱᱚᱜᱼᱚᱭ ᱨᱚᱦᱚᱭ ᱨᱚᱦᱚᱭ ᱛᱮ᱾ ᱟᱪᱪᱷᱟ, ᱟᱪᱪᱷᱟ᱾ ᱵᱩᱡᱷᱟᱹᱣ? ᱚᱱᱟ ᱠᱷᱟᱹᱛᱤᱨ ᱟᱫᱚ ᱦᱚᱲ ᱠᱚᱫᱚ ᱚᱱᱮ ᱚᱸᱰᱮ ᱦᱟᱱᱛᱮ ᱠᱚ ᱧᱮᱞ ᱵᱤᱱ ᱜᱚᱴᱟ ᱦᱟᱸᱜ ᱠᱚ ᱨᱚᱦᱚᱭ ᱦᱩᱭ ᱠᱮᱜᱼᱟ᱾ ᱟᱹᱞᱤᱧ ᱠᱟᱹᱴᱤᱡ ᱞᱤᱧ ᱛᱟᱭᱚᱢ ᱧᱚᱜ ᱟᱠᱟᱱᱟ, ᱵᱩᱡᱷᱟᱹᱣ? ᱜᱚᱴᱟ ᱚᱱᱮ ᱠᱚ, ᱦᱳᱭ, ᱱᱚᱣᱟ ᱧᱮᱞᱚᱜ ᱠᱟᱱᱟ, ᱦᱳᱭ᱾ ᱵᱤᱱ ᱧᱮᱞ ᱫᱟᱲᱮᱭᱟᱜ ᱠᱟᱱᱟ᱾ ᱦᱳᱭ, ᱦᱳᱭ, ᱜᱚᱴᱟ᱾ ᱟᱞᱮ ᱥᱮᱫ ᱫᱟᱜ ᱵᱟᱹᱱᱩᱜ ᱠᱷᱟᱹᱛᱤᱨ ᱟᱫᱚ ᱟᱹᱞᱤᱧ ᱠᱟᱹᱴᱤᱡ ᱞᱤᱧ ᱵᱤᱞᱚᱢ ᱟᱠᱟᱱᱟ᱾ ᱱᱚᱜᱼᱚᱭ ᱛᱮᱦᱮᱧ ᱠᱟᱹᱴᱤᱡ ᱱᱮᱜᱼᱮ ᱨᱚᱦᱚᱭ ᱠᱟᱹᱢᱤ ᱫᱚᱞᱤᱧ ᱪᱟᱵᱟ ᱠᱟᱜ ᱞᱟᱹᱜᱤᱫ, ᱵᱩᱡᱷᱟᱹᱣ? ᱟᱪᱪᱷᱟ, ᱟᱪᱪᱷᱟ᱾ ᱟᱪᱪᱷᱟ, ᱱᱚᱣᱟ ᱢᱤᱫᱴᱤᱡ ᱵᱟᱹᱭᱦᱟᱹᱲ ᱜᱮ ᱵᱟᱹᱠᱤ ᱢᱮᱱᱟᱜᱼᱟ ᱥᱮ ᱟᱨᱦᱚᱸ ᱮᱴᱟᱜ ᱵᱟᱹᱭᱦᱟᱹᱲ ᱠᱚ ᱵᱟᱹᱠᱤ ᱢᱮᱱᱟᱜᱼᱟ? ᱵᱟᱹᱭᱦᱟᱹᱲ ᱜᱮ ᱵᱟᱹᱠᱤ ᱦᱮᱱᱟᱜᱼᱟ, ᱵᱟᱫ ᱵᱟᱹᱠᱤ ᱫᱚ ᱦᱟᱸᱜ ᱞᱮ ᱪᱟᱵᱟ ᱤᱫᱤ ᱠᱮᱜᱼᱟ᱾ ᱱᱚᱣᱟ ᱫᱚ ᱦᱟᱸᱜ ᱢᱩᱪᱟᱹᱫ ᱢᱩᱪᱟᱹᱫ᱾ ᱟᱫᱚ ᱚᱱᱟ ᱯᱟᱠᱷᱚ ᱠᱚ ᱠᱟᱹᱴᱤᱡ ᱢᱟᱜ ᱵᱟᱲᱟ ᱠᱟᱛᱮ ᱱᱚᱣᱟ ᱠᱚ ᱠᱟᱹᱴᱤᱡ ᱞᱚᱥᱚᱫ ᱵᱟᱲᱟ ᱦᱩᱭᱩᱜ ᱠᱟᱱᱟ, ᱵᱩᱡᱷᱟᱹᱣ? ᱯᱟᱠᱷᱚ ᱠᱚ ᱵᱟᱝ? ᱦᱳᱭ᱾ ᱟᱫᱚ ᱥᱤ ᱫᱚ ᱪᱮᱫ ᱛᱮᱯᱮ ᱥᱤ ᱠᱮᱜᱼᱟ? ᱥᱤ ᱫᱚ ᱟᱵᱚ ᱤᱭᱟᱹ ᱛᱮᱜᱮ, ᱱᱟᱦᱮᱞ ᱛᱮᱜᱮ᱾ ᱟᱪᱪᱷᱟ, ᱟᱪᱪᱷᱟ, ᱱᱟᱦᱮᱞ ᱛᱮᱜᱮ᱾ ᱦᱳᱭ, ᱟᱵᱚ ᱫᱮᱥᱤ ᱱᱟᱦᱮᱞ ᱛᱮᱜᱮ᱾ ᱦᱳᱭ, ᱦᱳᱭ, ᱦᱳᱭ᱾ ᱱᱚᱰᱮ ᱢᱟ ᱴᱨᱟᱠᱴᱚᱨ ᱵᱚᱞᱚᱱ ᱠᱷᱟᱱ ᱢᱟ ᱫᱟᱵᱟᱣ ᱩᱛᱟᱹᱨᱚᱜᱼᱟ, ᱩᱱᱩᱢ ᱪᱟᱵᱟᱜᱼᱟ᱾ ᱚᱱᱟ ᱫᱩᱞᱠᱤ ᱵᱟᱹᱭᱦᱟᱹᱲ ᱠᱟᱱᱟ ᱯᱟᱞᱮ? ᱫᱩᱞᱠᱤ ᱵᱟᱹᱭᱦᱟᱹᱲ ᱢᱟᱱᱮ ᱫᱤᱱ ᱠᱟᱞᱚᱢ ᱢᱤᱫᱴᱮᱱ ᱴᱨᱟᱠᱴᱚᱨ ᱞᱮ ᱟᱹᱜᱩ ᱞᱮᱫᱼᱟ, ᱩᱱᱩᱢ ᱪᱟᱵᱟᱭᱮᱱᱟ᱾ ᱟᱪᱪᱷᱟ, ᱩᱱᱤ ᱦᱚᱲᱟᱜ ᱠᱷᱟᱹᱞᱤ ᱚᱱᱟ ᱩᱵ ᱛᱮᱫ ᱧᱮᱞᱮᱱᱟ᱾ ᱩᱵ ᱛᱮᱫ ᱫᱚ᱾ ᱚᱱᱟ ᱜᱚᱦᱚᱲ ᱚᱰᱚᱠ ᱦᱩᱭᱱᱟ, ᱵᱩᱡᱷᱟᱹᱣ᱾ ᱦᱳᱭ, ᱦᱳᱭ, ᱦᱳᱭ᱾ ᱟᱹᱰᱤ ᱠᱚᱥᱴᱚ ᱛᱮ, ᱵᱩᱡᱷᱟᱹᱣ᱾ ᱟᱪᱪᱷᱟ, ᱟᱪᱪᱷᱟ᱾ ᱯᱩᱨᱟᱹ ᱵᱚᱞᱚ ᱪᱟᱵᱟᱭᱮᱱᱟ ᱵᱷᱤᱛᱤᱨ᱾ ᱦᱚᱸ, ᱢᱟᱱᱮ ᱛᱚ ᱜᱚᱢᱠᱮ, ᱟᱹᱰᱤ ᱴᱟᱴᱠᱟ ᱜᱮ ᱟᱹᱵᱤᱱ ᱤᱱ ᱦᱤᱞᱳᱜ ᱪᱤᱞᱤ ᱴᱤᱵᱷᱤ ᱵᱤᱱ ᱞᱟᱹᱭᱮᱫ ᱛᱟᱦᱮᱸᱫ? ᱢᱟᱨᱮ ᱴᱤᱵᱷᱤ, ᱢᱟᱨᱮ ᱴᱤᱵᱷᱤ᱾ ᱴᱤᱵᱷᱤ, ᱦᱳᱭ, ᱟᱯᱮᱭᱟᱜ ᱢᱟ ᱱᱟᱣᱟ ᱴᱤᱵᱷᱤ ᱵᱟᱹᱱᱩᱜᱼᱟ᱾ ᱦᱳᱭ, ᱦᱳᱭ᱾ ᱫᱚ ᱢᱟᱨᱮ ᱴᱤᱵᱷᱤ ᱠᱷᱚᱡ ᱜᱮ ᱛᱮᱦᱮᱧ ᱦᱚᱸᱵᱤᱱ ᱦᱮᱡ ᱟᱠᱟᱱᱟ? ᱱᱟᱣᱟ ᱴᱤᱵᱷᱤ ᱢᱟᱱᱮ ᱪᱮᱫ? ᱟᱞᱮᱭᱟᱜ ᱪᱮᱱᱮᱞ ᱧᱩᱛᱩᱢ ᱜᱮ ᱢᱟᱨᱮ ᱴᱤᱵᱷᱤ᱾ ᱟᱪᱪᱷᱟ, ᱦᱳᱭ, ᱦᱳᱭ, ᱦᱳᱭ᱾ ᱪᱮᱱᱮᱞ ᱧᱩᱛᱩᱢ ᱢᱟᱨᱮ ᱴᱤᱵᱷᱤ᱾ ᱦᱳᱭ, ᱦᱳᱭ᱾ ᱟᱨᱦᱚᱸ ᱵᱤᱱ ᱦᱮᱡ ᱮᱱᱟ ᱪᱮᱫ ᱠᱷᱟᱹᱛᱤᱨ? ᱤᱱ ᱦᱤᱞᱳᱜ ᱢᱟᱵᱤᱱ ᱞᱟᱹᱭᱟᱫ ᱵᱤᱱ ᱫᱚᱧ ᱡᱚᱛᱚ᱾ ᱟᱫᱚ ᱦᱳᱭ ᱛᱚ, ᱟᱫᱚ ᱱᱮᱛᱟᱨ ᱱᱚᱣᱟ ᱢᱟᱱᱮ ᱨᱚᱦᱚᱭ ᱚᱠᱛᱚ ᱠᱟᱱᱟ ᱥᱮ ᱪᱟᱥ ᱠᱟᱹᱢᱤ ᱚᱠᱛᱚ ᱠᱟᱱᱟ, ᱟᱫᱚ ᱱᱤᱭᱟᱹ ᱫᱟᱜ ᱫᱤᱱ ᱚᱠᱛᱚ ᱠᱟᱱᱟ᱾ ᱦᱳᱭ, ᱟᱫᱚ ᱱᱚᱣᱟ ᱚᱠᱛᱚ ᱨᱮ ᱟᱹᱵᱤᱱ ᱪᱮᱫ ᱠᱚᱵᱤᱱ ᱪᱤᱠᱟᱹᱭᱟ ᱪᱮᱫ ᱵᱟᱝᱟ, ᱟᱫᱚ ᱩᱱ ᱦᱤᱞᱳᱜ ᱢᱟ ᱴᱟᱭᱤᱢ ᱠᱚ, ᱚᱠᱛᱚ ᱠᱚ ᱠᱚᱢ ᱛᱟᱦᱮᱸ ᱥᱮ, ᱦᱳᱭ, ᱦᱳᱭ᱾ ᱟᱨ ᱵᱷᱟᱹᱜᱤ ᱥᱮ ᱤᱱᱴᱟᱨᱵᱷᱤᱭᱩ ᱵᱟᱭ ᱦᱟᱛᱟᱣ ᱦᱩᱭ ᱞᱮᱱᱟ᱾ ᱦᱳᱭ᱾ ᱟᱨ ᱱᱚᱣᱟ ᱠᱷᱟᱹᱛᱤᱨ ᱫᱚᱥᱨᱟ ᱛᱮᱦᱮᱧ ᱥᱮᱴᱮᱨ ᱦᱩᱭ ᱟᱠᱟᱱᱟ ᱟᱹᱵᱤᱱ ᱴᱷᱮᱱ᱾ ᱦᱟᱱᱛᱮ ᱢᱟᱲᱟᱝ ᱤᱧ ᱞᱟᱹᱭᱟᱫ ᱢᱮ ᱫᱚ᱾ ᱟᱫᱚ ᱱᱚᱝᱠᱟ ᱛᱮᱜᱮ ᱚᱱᱛᱮᱧ ᱪᱟᱞᱟᱣ ᱠᱚᱜᱼᱟ ᱦᱩᱱᱟᱹᱝ, ᱱᱚᱝᱠᱟ ᱛᱮ ᱨᱚᱦᱚᱭ ᱨᱚᱦᱚᱭ ᱛᱮ᱾ ᱪᱮᱫ? ᱮᱨᱟ ᱛᱟᱹᱞᱤᱧ ᱠᱟᱹᱴᱤᱡ ᱵᱟᱭ ᱵᱩᱡᱷᱟᱹᱣ ᱫᱟᱲᱮᱭᱟᱜᱼᱟ᱾ ᱟᱪᱪᱷᱟ, ᱟᱪᱪᱷᱟ᱾ ᱢᱮᱛᱟᱜ ᱠᱤᱱᱟᱹᱧ ᱦᱟᱱᱠᱟ ᱛᱮ ᱨᱚᱦᱚᱭ ᱵᱤᱱ, ᱩᱱᱤ ᱫᱚ ᱱᱟᱝᱠᱟ ᱛᱮ ᱨᱚᱦᱚᱭᱮᱜᱼᱟ᱾ ᱱᱚᱰᱮ ᱤᱧᱟᱜ ᱱᱚᱰᱮ ᱯᱟᱠᱚᱧ ᱢᱟᱜᱮᱜᱼᱟ, ᱞᱚᱥᱚᱫ ᱫᱚ ᱵᱟᱝ ᱯᱟᱹᱥᱤᱨᱚᱜᱼᱟ? ᱯᱟᱹᱥᱤᱨᱚᱜ ᱨᱮᱦᱚᱸ ᱛᱩᱯᱩ ᱪᱟᱞᱟᱣ ᱠᱟᱛᱮ ᱫᱚ ᱵᱟᱝ᱾ ᱟᱪᱪᱷᱟ, ᱵᱟᱦᱟᱫᱩᱨ ᱜᱚᱢᱠᱮ, ᱦᱮᱸ᱾ ᱛᱚ ᱠᱟᱹᱡ ᱟᱹᱵᱤᱱᱤᱡ ᱮᱨᱟ ᱦᱚᱸ ᱠᱟᱹᱡ ᱦᱚᱦᱚᱣᱟᱭ ᱵᱤᱱ ᱥᱮ, ᱩᱱᱤᱭᱟᱜ ᱩᱱᱤ ᱥᱟᱞᱟᱜ ᱦᱚᱸ ᱠᱟᱹᱴᱤᱡ ᱤᱱᱴᱟᱨᱵᱷᱤᱭᱩ᱾ ᱦᱳᱭ, ᱦᱳᱭ, ᱤᱱᱴᱟᱨᱵᱷᱤᱭᱩ ᱦᱟᱛᱟᱣ ᱧᱚᱜ ᱦᱩᱭᱩᱜᱼᱟ ᱵᱷᱟᱹᱜᱤ᱾ ᱤᱱᱟᱹᱜ ᱜᱮ ᱨᱚᱦᱚᱭ ᱢᱮᱥᱮ᱾ ᱮ ᱜᱚ᱾ ᱮ ᱜᱚ, ᱞᱚᱜᱚᱱᱤᱧ ᱯᱩᱨᱟᱹᱣᱟ, ᱪᱤᱠᱟᱹᱛᱮ ᱚᱱᱟ ᱱᱚᱰᱮ ᱠᱚ ᱦᱚᱦᱚᱭᱮᱫ ᱫᱚ᱾ ᱦᱟᱯᱮ, ᱢᱟᱨᱮ ᱴᱤᱵᱷᱤ, ᱤᱧ ᱞᱟᱹᱜᱤᱫ ᱢᱟᱨᱮ ᱴᱤᱵᱷᱤ ᱦᱤᱡᱩᱜ ᱪᱩ᱾ ᱚ, ᱦᱟᱱᱮ ᱦᱤᱞᱳᱜ ᱡᱮ ᱦᱮᱡ ᱞᱮᱱᱟ᱾ ᱯᱟᱠᱟ ᱠᱟᱹᱢᱤ ᱡᱚᱠᱷᱟᱡ ᱥᱮᱴᱮᱨ ᱞᱮᱱ ᱫᱚ᱾ ᱦᱳᱭ, ᱦᱳᱭ᱾ ᱦᱳᱭ, ᱦᱳᱭ᱾ ᱚᱱᱟ ᱨᱚᱦᱚᱭ ᱫᱚ ᱯᱩᱨᱟᱹᱣ ᱢᱮ, ᱨᱚᱦᱚᱭ᱾ ᱵᱟᱝᱟ, ᱵᱟᱝ, ᱛᱟᱦᱮᱸ ᱦᱚᱪᱚᱱᱟ ᱥᱮ, ᱱᱚᱝᱠᱟ ᱥᱟᱵ ᱟᱛᱮ ᱜᱮ᱾ ᱦᱮᱸ? ᱥᱟᱵ, ᱦᱚᱸ, ᱦᱤᱡᱩᱜ, ᱦᱤᱡᱩᱜ᱾ ᱦᱤᱡᱩᱜ᱾ ᱛᱚ ᱤᱧ ᱴᱷᱮᱱ ᱦᱚᱸ ᱜᱟᱱᱚᱜ ᱜᱮᱭᱟ ᱥᱮ ᱥᱟᱵ ᱟᱛᱮ? ᱦᱚᱸ, ᱜᱟᱱᱚᱜ ᱜᱮᱭᱟ, ᱜᱟᱱᱚᱜ ᱜᱮᱭᱟ᱾ ᱠᱷᱟᱨᱟᱯ ᱵᱟᱠᱚ ᱢᱚᱱᱮᱭᱟ? ᱵᱟᱝ, ᱠᱷᱟᱨᱟᱯ ᱵᱟᱠᱚ ᱢᱚᱱᱮᱭᱟ᱾ ᱟᱫᱚ ᱟᱹᱵᱤᱱ ᱫᱚ ᱵᱟᱹᱫᱽ ᱨᱮ ᱨᱚᱦᱚᱭᱮᱫ ᱜᱮᱭᱟ ᱵᱤᱱ ᱥᱮ? ᱦᱳᱭ᱾ ᱤᱧ ᱠᱩᱰᱤᱧ ᱫᱚᱦᱚᱭᱟ ᱥᱮᱧ ᱥᱟᱵ? ᱵᱟᱝᱟ, ᱥᱟᱵ ᱠᱟᱜ ᱨᱮᱦᱚᱸ ᱵᱤᱱ ᱜᱟᱱᱚᱜ ᱜᱮᱭᱟ᱾ ᱦᱚᱸ, ᱛᱩᱞ ᱠᱟᱜ ᱨᱮᱦᱚᱸ ᱵᱤᱱ ᱜᱟᱱᱚᱜ ᱜᱮᱭᱟ᱾ ᱤᱧ ᱫᱚ ᱱᱚᱝᱠᱟ ᱵᱤᱫ ᱞᱮᱠᱟᱧ ᱵᱟᱝᱟ, ᱵᱟᱝᱟ, ᱟᱹᱵᱤᱱ ᱫᱚ ᱱᱤᱛ ᱫᱚ ᱠᱷᱟᱹᱞᱤ ᱟᱵᱚ ᱨᱚᱯᱚᱲᱟ ᱵᱚ᱾ ᱤᱧ ᱪᱮᱫ ᱤᱧ ᱠᱩᱞᱤ ᱵᱤᱱᱟ, ᱟᱹᱵᱤᱱ ᱱᱚᱣᱟ ᱨᱮᱱᱟᱜ ᱮᱱᱥᱟᱨ ᱵᱤᱱ ᱮᱢ ᱤᱧᱟ᱾ ᱧᱮᱞᱚᱜ ᱠᱟᱱᱟᱞᱤᱧ? ᱦᱚᱸ, ᱧᱮᱞᱚᱜ ᱠᱟᱱᱟ ᱵᱤᱱ, ᱟᱹᱰᱤ ᱵᱷᱟᱹᱜᱤ ᱧᱮᱞᱚᱜ ᱠᱟᱱᱟ ᱵᱤᱱ᱾ ᱵᱮᱥ ᱜᱮ ᱥᱮ? ᱵᱮᱥ ᱜᱮ, ᱟᱫᱚ ᱦᱩᱛᱩᱢ ᱯᱷᱟᱨᱪᱟ ᱨᱮ? ᱵᱟᱝᱟ, ᱵᱟᱝ, ᱦᱩᱛᱩᱢ ᱫᱚ ᱪᱮᱫ? ᱱᱚᱰᱮ ᱦᱮᱱᱟᱜᱼᱟ, ᱚᱱᱟ ᱞᱚᱥᱚᱫ ᱫᱟᱜ ᱦᱮᱱᱟᱜᱼᱟ᱾ ᱵᱟᱝᱟ, ᱵᱟᱝᱟ, ᱵᱟᱝᱟ᱾ ᱴᱷᱤᱠ ᱜᱮᱭᱟ ᱛᱚ? ᱢᱮᱠᱚᱯᱟᱜ ᱞᱮᱠᱟ ᱧᱮᱞᱚᱜ ᱞᱮᱠᱟ ᱧᱮᱞᱚᱜ᱾ ᱵᱟᱝᱟ, ᱵᱟᱝᱟ, ᱪᱮᱫ ᱦᱚᱸ ᱵᱟᱝ ᱠᱟᱱᱟ᱾ ᱟᱫᱚ ᱟᱹᱞᱤᱧᱟᱜ ᱠᱩᱠᱞᱤ ᱫᱚ, ᱛᱚᱵᱮ ᱠᱷᱟᱱ ᱟᱹᱵᱤᱱ ᱢᱟ ᱤᱭᱩᱴᱩᱵᱟᱨ, ᱢᱟᱱᱮ ᱠᱚᱢᱮᱰᱤᱭᱟᱱ, ᱢᱟᱱᱮ ᱞᱟᱹᱭ ᱞᱮᱠᱷᱟᱱ, ᱠᱚᱢᱮᱰᱤ ᱠᱚᱞᱤᱧ ᱠᱚᱨᱟᱣᱟ᱾ ᱠᱚᱢᱮᱰᱤ ᱯᱩᱨᱟᱹ ᱥᱴᱟᱨ ᱠᱟᱱᱟ ᱵᱤᱱ᱾ ᱟᱫᱚ ᱟᱹᱞᱤᱧᱟᱜ, ᱦᱳᱭ, ᱯᱩᱨᱟᱹ ᱥᱴᱟᱨ ᱠᱟᱱᱟ ᱵᱤᱱ᱾ ᱛᱚ ᱟᱹᱞᱤᱧᱟᱜ ᱠᱩᱠᱞᱤ ᱫᱚ, ᱟᱹᱵᱤᱱ ᱫᱚ ᱨᱚᱦᱚᱭ ᱠᱟᱹᱢᱤ ᱦᱚᱸ ᱪᱤᱠᱟᱹ ᱛᱮᱵᱤᱱ ᱥᱮᱬᱟ ᱞᱮᱜᱼᱟ? ᱮ ᱜᱚ, ᱞᱟᱹᱭ ᱢᱮᱥᱮ, ᱞᱟᱡᱟᱣ ᱜᱤᱧ ᱵᱩᱡᱷᱟᱹᱣᱮᱜᱼᱟ᱾ ᱨᱚᱦᱚᱭ ᱠᱟᱹᱢᱤ ᱫᱚ ᱚᱠᱚᱭ ᱵᱟᱭ ᱵᱟᱲᱟᱭᱟ? ᱚᱠᱚᱭ ᱵᱟᱭ ᱵᱟᱲᱟᱭᱟ? ᱡᱟᱱᱟᱢ ᱛᱚᱨᱟ᱾ ᱵᱟᱝᱟ, ᱵᱟᱝᱟ᱾ ᱟᱸᱡᱚᱢ ᱵᱤᱱ ᱵᱟᱦᱟᱫᱩᱨ ᱜᱚᱢᱠᱮ, ᱛᱚ ᱟᱹᱰᱤ ᱜᱟᱱ ᱦᱚᱲ ᱱᱚᱣᱟ ᱪᱟᱥᱵᱟᱥ ᱠᱟᱹᱢᱤ ᱠᱚᱫᱚ ᱵᱟᱠᱚ ᱵᱟᱲᱟᱭᱟ᱾ ᱤᱥ, ᱟᱹᱰᱤ ᱫᱩᱠ ᱨᱮᱱᱟᱜ ᱠᱟᱛᱷᱟ ᱛᱚᱵᱮ ᱢᱟ᱾ ᱟᱵᱚ ᱫᱚ ᱧᱮᱞ ᱵᱤᱱ, ᱟᱵᱚ ᱨᱮᱸᱜᱮᱡ ᱦᱚᱲ, ᱯᱟᱹᱦᱤᱞ ᱠᱷᱚᱱ ᱜᱮ ᱵᱟᱵᱟ ᱛᱟᱠᱚ ᱛᱤᱱ ᱡᱚᱠᱷᱚᱱ ᱠᱚ ᱥᱤ ᱛᱟᱦᱮᱸᱜᱼᱟ, ᱟᱞᱮ ᱫᱚ ᱟᱬᱜᱚᱢ ᱨᱮᱞᱮ ᱫᱩᱲᱩᱵ ᱠᱚᱜᱼᱟ᱾ ᱟᱪᱪᱷᱟ, ᱟᱫᱚ ᱚᱱᱟ ᱯᱮᱞᱮᱱ ᱤᱫᱤᱜᱼᱟ ᱛᱟᱭᱚᱢ ᱛᱟᱭᱚᱢ᱾ ᱦᱳᱭ, ᱦᱳᱭ, ᱦᱳᱭ᱾ ᱟᱨ ᱦᱟᱹᱠᱩ ᱠᱚᱞᱮ ᱚᱛᱟ ᱠᱚᱣᱟ, ᱵᱩᱡᱷᱟᱹᱣ ᱥᱮ? ᱦᱳᱭ, ᱦᱳᱭ, ᱟᱨ ᱦᱳᱭ᱾ ᱞᱩᱴ ᱯᱩᱴ ᱞᱮ ᱜᱩᱲᱫᱟᱹᱜᱼᱟ, ᱵᱩᱡᱷᱟᱹᱣ ᱥᱮ? ᱦᱳᱭ, ᱦᱳᱭ, ᱦᱳᱭ᱾ ᱚᱱᱠᱟ ᱠᱟᱛᱷᱟ᱾ ᱟᱫᱚ ᱩᱱ ᱡᱚᱠᱷᱟᱜ ᱠᱷᱚᱡ ᱜᱮ ᱨᱚᱦᱚᱭ ᱠᱚᱢᱟ ᱟᱹᱰᱤ ᱫᱤᱱ ᱠᱷᱚᱡ ᱜᱮ, ᱨᱚᱦᱚᱭ ᱠᱚᱢᱟ ᱢᱟᱲᱟᱝ ᱠᱷᱚᱡ ᱜᱮ ᱛᱚᱲᱟ ᱛᱩᱫ ᱠᱚ, ᱨᱚᱦᱚᱭ ᱠᱚ ᱥᱮᱬᱟ ᱦᱩᱭ ᱟᱠᱟᱱᱟ᱾ ᱦᱚᱸ, ᱟᱹᱰᱤ ᱫᱤᱱ ᱠᱷᱚᱱ ᱜᱮ᱾ ᱦᱳᱭ, ᱟᱹᱰᱤ ᱫᱤᱱ ᱠᱷᱚᱱ᱾ ᱟᱫᱚ ᱢᱟᱱᱮ ᱜᱤᱫᱽᱨᱟᱹ ᱠᱷᱚᱱ ᱜᱮ ᱥᱮᱬᱟ ᱟᱠᱟᱱᱟ᱾ ᱱᱟᱢᱟᱞ ᱠᱟᱹᱢᱤ ᱠᱚᱞᱮ ᱥᱮᱱᱚᱜᱼᱟ᱾ ᱱᱟᱢᱟᱞ ᱠᱟᱹᱢᱤ ᱠᱚ? ᱟᱹᱵᱤᱱ ᱠᱩᱞᱤ ᱫᱟᱲᱮᱭᱟᱠᱚᱣᱟ ᱵᱤᱱ ᱟᱞᱮ ᱟᱹᱛᱩ ᱨᱮ᱾ ᱟᱪᱪᱷᱟ, ᱟᱪᱪᱷᱟ᱾ ᱤᱨᱚᱜ ᱞᱤᱧ ᱥᱮᱱ ᱟᱠᱟᱱᱟ, ᱵᱟᱥᱟ ᱠᱟᱹᱢᱤ᱾ ᱵᱟᱥᱟ ᱠᱟᱹᱢᱤ? ᱵᱟᱥᱟ ᱠᱟᱹᱢᱤ᱾ ᱦᱟᱱᱛᱮ ᱯᱩᱨᱟᱹ ᱛᱚᱲᱢᱟᱹᱲᱤᱭᱟᱹ ᱥᱮᱱ? ᱛᱚᱲᱢᱟᱹᱲᱤᱭᱟᱹ ᱥᱮᱱ᱾ ᱛᱚᱲᱟ ᱨᱚᱦᱚᱭ ᱞᱤᱧ ᱥᱮᱱ ᱟᱠᱟᱱᱟ᱾ ᱟᱪᱪᱷᱟ, ᱤᱨᱚᱜ ᱠᱚᱢᱟ ᱟᱹᱰᱤ ᱠᱚᱥᱴᱚ ᱜᱮᱭᱟ, ᱪᱤᱠᱟᱹ ᱛᱮᱵᱤᱱ? ᱠᱚᱥᱴᱚ᱾ ᱦᱳᱭ᱾ ᱜᱚᱝᱠᱮ, ᱰᱟᱸᱰᱟ ᱟᱹᱰᱤ ᱡᱳᱨ ᱦᱟᱹᱥᱩ ᱜᱮᱭᱟ, ᱦᱳᱭ᱾ ᱟᱹᱞᱤᱧ ᱢᱤᱫ ᱫᱷᱟᱣ ᱤᱨᱚᱜ ᱞᱤᱧ ᱪᱟᱞᱟᱣ ᱞᱮᱱᱟ, ᱦᱟᱹᱥᱩ ᱠᱮᱫ ᱞᱤᱧᱟ ᱰᱟᱸᱰᱟ ᱡᱚᱠᱷᱚᱱ, ᱟᱨ ᱢᱤᱫᱴᱟᱝ ᱟᱹᱞᱤᱧᱤᱡ ᱡᱚᱴᱟᱣ ᱞᱤᱧ ᱦᱚᱦᱚᱣᱟᱫᱮᱭᱟ, "ᱟᱢ ᱯᱟᱹᱨᱤ ᱠᱟᱹᱢᱤ ᱢᱮ, ᱤᱧ ᱯᱟᱹᱨᱤ ᱚᱲᱟᱜ ᱤᱧ ᱪᱟᱞᱟᱜᱼᱟ᱾" ᱟᱪᱪᱷᱟ, ᱱᱚᱣᱟ ᱫᱚ ᱚᱠᱟ ᱥᱟᱞ ᱨᱮᱵᱤᱱ ᱪᱟᱞᱟᱣ ᱞᱮᱱᱟ? ᱤᱱᱟᱹ 2-3 ᱥᱮᱨᱢᱟ ᱦᱩᱭᱱᱟ, ᱡᱟᱹᱥᱛᱤ ᱫᱚ ᱵᱟᱝ᱾ 2-3 ᱥᱮᱨᱢᱟ ᱦᱩᱭᱱᱟ ᱵᱟᱝ? ᱟᱪᱪᱷᱟ, ᱟᱪᱪᱷᱟ, ᱦᱳᱭ᱾ ᱱᱚᱝᱠᱟ ᱠᱟᱛᱷᱟ᱾ ᱦᱳᱭ᱾ ᱛᱚ ᱪᱟᱥ ᱠᱟᱹᱢᱤ ᱫᱚ ᱢᱚᱴᱟᱢᱩᱴᱤ ᱟᱹᱞᱤᱧ ᱫᱚᱞᱤᱧ ᱵᱟᱲᱟᱭ ᱜᱮᱭᱟ, ᱵᱩᱡᱷᱟᱹᱣ᱾ ᱵᱟᱲᱟᱭ ᱜᱮᱭᱟ ᱵᱤᱱ? ᱠᱷᱟᱹᱞᱤ ᱪᱟᱥ ᱠᱟᱹᱢᱤ ᱵᱤᱱ ᱵᱟᱲᱟᱭᱟ? ᱪᱟᱥ ᱠᱟᱹᱢᱤ ᱱᱚᱜᱼᱚᱭ ᱪᱷᱩᱴᱟᱹᱣ ᱵᱮᱲᱟ ᱜᱮᱞᱤᱧ ᱪᱷᱩᱴᱟᱹᱜᱼᱟ, ᱵᱟᱝ ᱪᱷᱩᱴᱟᱹᱣ ᱡᱚᱠᱷᱟᱡ ᱫᱚᱞᱤᱧ ᱥᱩᱴᱤᱝᱟ, ᱵᱩᱡᱷᱟᱹᱣ᱾ ᱟᱪᱪᱷᱟ, ᱟᱪᱪᱷᱟ᱾ ᱟᱫᱚ ᱦᱚᱲ ᱫᱚᱠᱚ ᱢᱚᱱᱮᱭᱟ ᱯᱟᱞᱮ ᱪᱮᱫ ᱦᱚᱸ ᱵᱟᱹᱠᱤᱱ ᱵᱟᱲᱟᱭᱟ, ᱵᱩᱡᱷᱟᱹᱣ ᱥᱮ? ᱦᱳᱭ, ᱦᱳᱭ᱾ ᱵᱟᱲᱟᱭ ᱜᱮᱭᱟ, ᱵᱩᱡᱷᱟᱹᱣ᱾ ᱦᱳᱭ, ᱟᱹᱵᱤᱱ ᱢᱟ ᱥᱩᱴᱤᱝ ᱠᱚᱨᱮ ᱥᱮ ᱡᱟᱛᱨᱟ ᱯᱟᱛᱨᱟ ᱜᱚᱴᱟ᱾ ᱪᱮᱫ ᱠᱟᱴᱠᱚᱢ ᱮᱢ ᱩᱭᱩᱝᱮᱫ ᱠᱚᱣᱟ? ᱱᱚᱰᱮ ᱜᱚᱝᱜᱷᱟ ᱢᱤᱫᱴᱤᱡ ᱤᱧ ᱜᱚᱝᱜᱷᱟ ᱱᱟ ᱮᱛᱟ, ᱦᱟᱱᱛᱮ ᱠᱚᱭᱚᱜ ᱢᱮ᱾ ᱱᱚᱛᱮ ᱢᱟᱲᱟᱝ ᱠᱚᱭᱚᱜ ᱢᱮ᱾ ᱦᱳᱭ᱾ ᱢᱟ ᱜᱚᱝᱠᱮ, ᱟᱫᱚ ᱱᱤᱛ ᱢᱟ ᱵᱮᱲᱟ ᱠᱚ ᱤᱭᱟᱹ ᱪᱟᱵᱟᱭᱮᱱᱟ, ᱟᱹᱭᱩᱵ ᱤᱫᱤᱜ ᱠᱟᱱᱟ, ᱵᱩᱡᱷᱟᱹᱣ ᱪᱮ? ᱞᱚᱜᱚᱱ ᱫᱷᱟᱨᱟ ᱞᱟᱹᱭ ᱵᱤᱱ, ᱟᱹᱞᱤᱧ ᱦᱚᱸ ᱱᱚᱣᱟ ᱨᱚᱦᱚᱭ ᱵᱟᱲᱟ ᱠᱟᱛᱮ ᱞᱤᱧ ᱩᱴᱷᱟᱹᱜᱼᱟ᱾ ᱟᱫᱚ ᱩᱱᱟᱹᱜ ᱞᱮᱴ ᱫᱚ ᱜᱚᱝᱠᱮ? ᱦᱚᱸ, ᱞᱮᱴ ᱫᱚ ᱟᱫᱚ ᱫᱟᱜᱮᱫ ᱛᱟᱦᱮᱸᱜᱼᱟ ᱥᱮ᱾ ᱟᱪᱪᱷᱟ᱾ ᱫᱟᱜ ᱨᱮ ᱱᱚᱰᱮ ᱟᱹᱰᱤ ᱡᱳᱨ ᱫᱟᱜᱮᱫ ᱛᱟᱦᱮᱸᱜᱼᱟ, ᱦᱚᱨ ᱨᱮ ᱠᱟᱹᱡ ᱟᱪᱪᱷᱟ, ᱟᱪᱪᱷᱟ, ᱛᱤᱸᱜᱩ ᱞᱮᱱᱟ ᱵᱤᱱ᱾ ᱦᱳᱭ, ᱛᱤᱸᱜᱩ ᱦᱩᱭ ᱞᱮᱱᱟ᱾ ᱟᱞᱮ ᱥᱮᱫ ᱢᱟ ᱜᱚᱝᱠᱮ ᱟᱹᱭᱩᱵ ᱟᱠᱟᱱ ᱨᱮᱜᱮ ᱟᱹᱰᱤ ᱵᱚᱛᱚᱨ᱾ ᱪᱮᱫᱟᱜ ᱪᱚᱝ? ᱦᱟᱹᱛᱤ ᱴᱷᱟᱹᱠᱩᱨ᱾ ᱚ, ᱟᱯᱮ ᱥᱮᱫ ᱴᱷᱟᱹᱠᱩᱨ ᱢᱮᱱᱟᱜ ᱠᱚᱣᱟ? ᱦᱚᱞᱟ ᱪᱮ ᱢᱟᱦᱫᱮᱨ ᱦᱤᱞᱳᱜ ᱜᱮ ᱟᱞᱮ ᱠᱩᱰᱟᱹᱢ ᱵᱟᱜᱚ᱾ ᱠᱩᱰᱟᱹᱢ ᱨᱮ ᱦᱮᱡ ᱠᱟᱛᱮ ᱯᱷᱚᱸ ᱯᱷᱚᱸᱭᱱᱟᱭ ᱮᱜᱳ᱾ ᱯᱷᱚᱸ ᱯᱷᱚᱸᱭᱱᱟᱭ? ᱵᱟᱯ ᱵᱟᱯ᱾ ᱟᱨ ᱛᱤᱱᱟᱹᱜ, ᱢᱤᱫᱴᱤᱡ ᱥᱮ ᱟᱨ ᱛᱤᱱᱟᱹᱜ? ᱢᱤᱫᱴᱟᱝ ᱜᱮ ᱢᱚᱥᱛᱚ ᱢᱟᱨᱟᱝ ᱫᱚ᱾ ᱟᱪᱪᱷᱟ, ᱟᱪᱪᱷᱟ᱾ ᱟᱫᱚ ᱟᱯᱮ ᱧᱮᱞ ᱠᱮᱫᱮᱭᱟ ᱯᱮ? ᱦᱮᱸ᱾ ᱟᱡ ᱦᱚᱸ ᱧᱮᱞ ᱠᱮᱫ ᱯᱮᱭᱟᱭ? ᱦᱮᱸ᱾ ᱟᱫᱚ ᱪᱮᱫ ᱦᱚᱸ ᱵᱟᱭ ᱪᱤᱠᱟᱹ ᱠᱮᱫ ᱯᱮᱭᱟ? ᱪᱮᱫ ᱮ ᱪᱤᱠᱟᱹ? ᱟᱫᱚᱞᱮ ᱦᱩᱨᱤᱭᱟᱫᱮᱭᱟ, ᱤᱭᱟᱹ ᱠᱚᱞᱮ ᱨᱩ ᱠᱮᱜᱼᱟ, ᱥᱮᱸᱜᱮᱞ ᱠᱚᱞᱮ ᱡᱩᱞ ᱠᱮᱜᱼᱟ, ᱵᱩᱡᱷᱟᱹᱣ᱾ ᱢᱟᱱᱮ ᱟᱯᱮ ᱫᱚ ᱦᱟᱹᱛᱤ ᱫᱚ ᱱᱚᱛᱮ ᱫᱚ ᱴᱷᱟᱹᱠᱩᱨ ᱢᱮᱱᱛᱮ ᱢᱮᱛᱟ ᱯᱮᱭᱟ? ᱴᱷᱟᱹᱠᱩᱨ ᱞᱮ ᱢᱮᱛᱟ ᱠᱚᱣᱟ, ᱟᱨ ᱥᱟᱨᱟ ᱜᱷᱟᱹᱲᱤ ᱜᱮᱠᱚ ᱦᱤᱡᱩᱜᱼᱟ, ᱟᱹᱭᱩᱵ ᱟᱠᱟᱱ ᱨᱮᱜᱮ ᱠᱚ ᱥᱮᱴᱮᱨᱚᱜᱼᱟ᱾ ᱟᱹᱭᱩᱵ ᱨᱮᱜᱮ ᱵᱟᱝ? ᱟᱪᱪᱷᱟ, ᱟᱫᱚ ᱱᱩᱠᱩ ᱯᱨᱚᱴᱮᱠᱥᱚᱱ ᱵᱟᱠᱷᱨᱟ ᱫᱚ ᱯᱷᱚᱨᱮᱥᱴ ᱚᱯᱷᱤᱥ? ᱯᱷᱚᱨᱮᱥᱴᱚᱨ ᱠᱚ ᱦᱤᱡᱩᱜ ᱜᱮᱭᱟ, ᱢᱮᱱᱠᱷᱟᱱ ᱯᱷᱚᱨᱮᱥᱴᱚᱨ ᱚᱠᱟᱨᱮ ᱚᱠᱚᱭ ᱠᱚ ᱜᱤᱛᱤᱡ ᱠᱚᱜᱼᱟ ᱴᱷᱤᱠᱟᱹᱱ ᱵᱟᱹᱱᱩᱜᱼᱟ᱾ ᱟᱪᱪᱷᱟ, ᱧᱩᱛᱩᱢ ᱜᱮ ᱜᱟᱹᱰᱤ ᱠᱚᱨᱮ ᱠᱚ ᱡᱟᱹᱯᱤᱫ ᱠᱟᱜᱼᱟ᱾ ᱟᱸᱡᱚᱢ ᱵᱤᱱ ᱵᱟᱦᱟᱫᱩᱨ ᱜᱚᱢᱠᱮ, ᱟᱹᱵᱤᱱ ᱫᱚ ᱢᱟᱲᱟᱝ ᱦᱮᱡᱼᱟ, ᱟᱹᱵᱤᱱ ᱢᱟ ᱯᱟᱠᱟ ᱠᱟᱹᱢᱤ ᱧᱮᱞ ᱠᱮᱫ ᱵᱤᱱ᱾ ᱛᱟᱦᱞᱮ ᱱᱤᱛᱚᱜ ᱤᱧ ᱦᱮᱡ ᱮᱱᱟ ᱟᱹᱵᱤᱱ ᱵᱟᱹᱫᱽ ᱠᱟᱹᱢᱤ᱾ ᱵᱟᱹᱫᱽ ᱠᱟᱹᱢᱤ, ᱛᱚ ᱠᱟᱹᱢᱤ ᱚᱠᱛᱚ ᱨᱮᱜᱮ ᱵᱤᱱ ᱦᱤᱡᱩᱜ ᱠᱟᱱᱟ᱾ ᱦᱳᱭ, ᱦᱤᱡᱩᱜ ᱠᱟᱱᱟᱞᱤᱧ᱾ ᱟᱫᱚ ᱢᱤᱫ ᱫᱤᱱ ᱱᱚᱣᱟ ᱥᱩᱴᱤᱝ ᱚᱠᱛᱚ ᱦᱚᱸ ᱵᱟᱹᱧ ᱦᱮᱡ ᱛᱤᱭᱳᱜ ᱠᱟᱜ ᱵᱤᱱᱟ᱾ ᱥᱩᱴᱤᱝ ᱚᱠᱛᱚ ᱵᱤᱱ ᱦᱤᱡᱩᱜᱼᱟ, ᱛᱤᱥ ᱵᱤᱱ ᱦᱤᱡᱩᱜᱼᱟ? ᱥᱩᱴᱤᱝ ᱦᱮᱱᱟᱜᱼᱟ᱾ ᱥᱩᱴᱤᱝ ᱦᱮᱱᱟᱜᱼᱟ᱾ ᱟᱫᱚ ᱱᱤᱛ ᱫᱚ ᱯᱟᱞᱮ ᱚᱱᱮ ᱪᱟᱥᱵᱟᱥ ᱠᱟᱹᱢᱤ ᱢᱮᱱᱟᱜ ᱠᱷᱟᱹᱛᱤᱨ ᱪᱟᱵᱟ ᱯᱚᱨᱮ ᱦᱟᱸᱜ ᱞᱮ ᱥᱩᱴᱤᱝᱟ᱾ ᱟᱹᱞᱤᱧ ᱢᱟᱲᱟᱝ ᱞᱤᱧ ᱞᱟᱹᱭ ᱠᱟᱜᱼᱟ, ᱦᱟᱱᱟ ᱵᱷᱤᱰᱤᱭᱳ ᱨᱮᱵᱤᱱ ᱧᱮᱞ ᱠᱟᱜᱼᱟ᱾ ᱦᱳᱭ, ᱦᱳᱭ᱾ ᱢᱟᱱᱮ ᱥᱩᱴᱤᱝ ᱛᱤᱥᱚᱜ ᱪᱷᱩᱴᱤ ᱛᱟᱦᱮᱱᱟ, ᱮᱱ ᱦᱤᱞᱳᱜ ᱫᱚᱞᱤᱧ ᱠᱟᱹᱢᱤᱭᱟ᱾ ᱠᱟᱹᱢᱤᱭᱟ᱾ ᱠᱟᱹᱢᱤ ᱛᱤᱥ ᱪᱷᱩᱴᱤ ᱞᱤᱧ ᱧᱟᱢᱟ, ᱮᱱ ᱦᱤᱞᱳᱜ ᱫᱚᱞᱤᱧ ᱥᱩᱴᱤᱝᱟ᱾ ᱦᱳᱭ, ᱦᱳᱭ᱾ ᱠᱟᱛᱷᱟ ᱵᱮᱱ ᱵᱩᱡᱷᱟᱹᱣ ᱠᱮᱫ? ᱛᱚᱵᱮ ᱠᱷᱟᱱ ᱡᱟᱦᱟᱸ ᱵᱟᱲᱟᱭᱚᱜ ᱠᱟᱱᱟ, ᱠᱟᱹᱡ ᱥᱩᱴᱤᱝ ᱠᱚᱨᱮ ᱦᱚᱸ ᱵᱤᱡᱤ ᱛᱟᱦᱮᱸ ᱛᱟᱹᱵᱤᱱ, ᱟᱹᱵᱤᱱᱟᱜ ᱵᱟᱹᱭᱦᱟᱹᱲ ᱠᱚᱨᱮ ᱦᱚᱸ ᱠᱟᱹᱡ ᱵᱤᱞᱚᱢ ᱟᱠᱟᱱᱟ ᱵᱤᱱ᱾ ᱵᱤᱞᱚᱢ ᱟᱠᱟᱱᱟᱞᱤᱧ, ᱚᱱᱟ ᱠᱷᱟᱹᱛᱤᱨ, ᱦᱳᱭ, ᱥᱩᱴᱤᱝ ᱟᱨ ᱢᱤᱫᱴᱤᱡ ᱠᱟᱨᱚᱱ ᱢᱟ ᱞᱟᱹᱭ ᱠᱮᱜᱼᱟ ᱵᱤᱱ ᱫᱟᱜ ᱚᱵᱷᱟᱵ, ᱱᱚᱣᱟ ᱢᱟ ᱦᱳᱭ, ᱫᱟᱜ ᱚᱵᱷᱟᱵ ᱦᱚᱸ ᱛᱟᱦᱮᱸᱭᱟ᱾ ᱛᱟᱯᱚᱨᱮ ᱮᱴᱟᱜ ᱠᱚᱢᱟᱧ ᱧᱮᱞᱮᱜᱼᱟ, ᱮᱱᱛᱮ ᱨᱮᱦᱚᱸ ᱠᱚ ᱯᱩᱨᱟᱹᱣ ᱠᱟᱜᱼᱟ᱾ ᱯᱩᱨᱟᱹᱣ ᱠᱟᱜ ᱜᱮᱭᱟ ᱠᱚ ᱮᱴᱟᱜ ᱪᱟᱹᱥᱤ ᱠᱚᱢᱟ᱾ ᱟᱫᱚ ᱟᱹᱵᱤᱱ ᱫᱚ ᱟᱫᱚ ᱥᱩᱴᱤᱝ ᱠᱚᱦᱚᱸ ᱛᱟᱦᱮᱱ ᱠᱟᱱᱟ ᱥᱮ? ᱚᱱᱟ ᱠᱷᱟᱹᱛᱤᱨ ᱠᱟᱹᱴᱤᱡ ᱵᱤᱞᱚᱢ ᱟᱠᱟᱱᱟ᱾ ᱛᱚ ᱟᱨ ᱮᱴᱟᱜ ᱮᱠᱥᱴᱨᱟ ᱠᱟᱹᱢᱤ ᱪᱮᱫ ᱠᱚᱵᱤᱱ ᱵᱟᱲᱟᱭᱟ? ᱟᱨ ᱮᱠᱥᱴᱨᱟ ᱯᱟᱠᱟ ᱠᱟᱹᱢᱤ ᱧᱮᱞ ᱠᱮᱫ ᱞᱤᱧ ᱵᱟᱲᱟᱭᱟ, ᱟᱫᱚ ᱚᱱᱟ ᱠᱚ ᱞᱟᱹᱭ, ᱡᱷᱚᱛᱚ ᱞᱟᱹᱭ ᱢᱟ ᱵᱟᱝ ᱜᱟᱱᱚᱜ ᱠᱟᱱᱟ᱾ ᱵᱟᱭ ᱜᱟᱱᱚᱜ ᱠᱟᱱᱟ, ᱦᱳᱭ᱾ ᱦᱳᱭ, ᱵᱟᱠᱷᱟᱡ ᱡᱷᱚᱛᱚ ᱜᱮᱞᱤᱧ ᱵᱟᱲᱟᱭᱟ᱾ ᱴᱷᱤᱠ ᱜᱮᱭᱟ, ᱛᱚᱵᱮ ᱠᱷᱟᱱ ᱟᱨᱚ ᱫᱩᱥᱨᱟᱹ ᱠᱚ ᱛᱤᱥ ᱦᱮᱡ ᱦᱩᱭᱩᱜᱼᱟ, ᱪᱚ ᱟᱨ ᱪᱮᱫ ᱠᱟᱹᱢᱤ ᱠᱚᱨᱮ ᱧᱟᱢ ᱵᱤᱱ ᱠᱷᱟᱱ ᱱᱚᱣᱟ ᱠᱩᱠᱞᱤ ᱨᱚᱯᱚᱲ ᱛᱟᱦᱮᱱᱟ, ᱤᱱᱴᱟᱨᱵᱷᱤᱭᱩ, ᱦᱳᱭ᱾ ᱟᱹᱞᱤᱧ, ᱮ ᱜᱚ, ᱦᱟᱯᱮ, ᱚᱱᱛᱮ ᱠᱚᱭᱚᱜ ᱢᱮ᱾ ᱟᱨᱦᱚᱸ ᱛᱮ ᱱᱚᱣᱟ ᱦᱚᱸ ᱯᱮ ᱟᱲᱟᱜᱟ ᱦᱟᱸᱜ, ᱚᱱᱟ ᱢᱟᱨᱮ ᱴᱤᱵᱷᱤ ᱨᱮᱜᱮ? ᱦᱚᱸ, ᱢᱟᱨᱮ ᱴᱤᱵᱷᱤ ᱨᱮ᱾ ᱢᱤᱫᱴᱮᱱ ᱜᱟᱱ ᱫᱚ ᱜᱚᱢᱠᱮ ᱵᱮᱥ ᱴᱤᱵᱷᱤ ᱨᱮ ᱟᱲᱟᱜ ᱯᱮᱥᱮ, ᱱᱟᱣᱟ ᱧᱚᱜ᱾ ᱵᱟᱝ, ᱟᱹᱵᱤᱱ ᱵᱟᱹᱵᱤᱱ ᱵᱩᱡᱷᱟᱹᱣᱟ ᱪᱮᱫᱟᱜ? ᱵᱮᱥ ᱜᱮ ᱛᱟᱵᱚ ᱫᱚ ᱯᱤᱴᱤᱵᱷᱤ, ᱚᱱᱟ ᱨᱮᱜᱮ ᱞᱟᱝ ᱧᱮᱞᱟ᱾ ᱟᱞᱮᱭᱟᱜ ᱫᱚ ᱢᱟᱨᱮ ᱴᱤᱵᱷᱤ ᱠᱟᱱᱟ, ᱪᱮᱱᱮᱞ ᱧᱩᱛᱩᱢ ᱜᱮ᱾ ᱚ, ᱟᱨᱦᱚᱸ ᱞᱤᱧ ᱦᱤᱲᱤᱧ ᱠᱮᱜᱼᱟ, ᱵᱟᱨᱮ ᱵᱟᱨ ᱤᱱᱟᱹ ᱜᱮᱞᱤᱧ ᱦᱤᱲᱤᱧᱮᱜᱼᱟ᱾ ᱢᱟᱱᱮ, ᱚ, ᱪᱮᱱᱮᱞ ᱧᱩᱛᱩᱢ ᱢᱟᱨᱮ ᱴᱤᱵᱷᱤ᱾ ᱟᱪᱪᱷᱟ᱾ ᱟᱨᱦᱚᱸ ᱞᱤᱧ ᱵᱷᱟᱹᱵᱤᱭᱮᱜᱼᱟ, ᱪᱮᱫᱟᱜ ᱱᱟᱣᱟ ᱴᱤᱵᱷᱤ ᱨᱮ ᱵᱟᱯᱮ ᱟᱫᱚ ᱱᱚᱣᱟ ᱫᱚ ᱪᱮᱫ ᱦᱩᱲᱩ ᱯᱮ ᱪᱟᱥᱮᱜᱼᱟ ᱜᱚᱢᱠᱮ? ᱱᱚᱣᱟ? ᱦᱳᱭ᱾ ᱦᱩᱲᱩ ᱵᱟᱹᱵᱤᱱ ᱧᱮᱞ ᱴᱷᱤᱠᱟᱹᱭᱮᱜᱼᱟ? ᱛᱚᱲᱟ ᱨᱮᱫᱚ ᱪᱤᱠᱟᱹᱛᱮ ᱴᱷᱤᱠᱟᱹᱜᱼᱟ ᱜᱚᱢᱠᱮ? ᱱᱚᱣᱟ ᱢᱤᱫᱴᱮᱱ ᱠᱟᱛᱷᱟ, ᱟᱫᱚ ᱱᱚᱣᱟ ᱢᱤᱫᱴᱮᱱ ᱠᱟᱛᱷᱟ, ᱫᱟᱜ ᱫᱤᱱ ᱱᱚᱰᱮ ᱫᱟᱜ ᱦᱩᱲᱩ ᱞᱮ ᱪᱟᱥᱮᱜᱼᱟ, ᱟᱫᱚ ᱪᱮᱫ ᱦᱩᱲᱩ? ᱚᱱᱟ ᱫᱚ ᱦᱟᱸᱜ ᱵᱟᱝᱟ, ᱱᱤᱛᱚᱜ ᱠᱟᱱ, ᱢᱟᱱᱮ, ᱥᱳᱥᱟᱭᱴᱤ ᱨᱮ ᱟᱹᱰᱤᱜᱟᱱ ᱵᱞᱚᱠ ᱤᱛᱟᱹ ᱠᱚ, ᱛᱟᱨᱯᱚᱨᱮ ᱫᱚᱠᱟᱱ ᱠᱚᱨᱮ ᱦᱚᱸ ᱟᱹᱰᱤ ᱱᱟᱣᱟ ᱱᱟᱣᱟ ᱤᱛᱟᱹ᱾ ᱤᱛᱟᱹ ᱯᱷᱤᱛᱟᱹ ᱫᱚ ᱵᱟᱹᱞᱤᱧ ᱟᱹᱜᱩ ᱠᱟᱜᱼᱟ, ᱟᱞᱮ ᱫᱚ ᱫᱟᱜ ᱦᱩᱲᱩ ᱢᱟᱲᱟᱝ ᱠᱷᱚᱱ ᱡᱟᱦᱟᱸ ᱦᱩᱲᱩ ᱞᱮ ᱪᱟᱥ ᱛᱟᱦᱮᱸᱫ, ᱚᱱᱟ ᱨᱮᱱᱟᱜ ᱤᱛᱟᱹ ᱜᱮᱞᱮ ᱫᱚᱦᱚ ᱞᱮᱫᱟ᱾ ᱟᱫᱚ ᱜᱚᱲᱚᱢ ᱦᱟᱲᱟᱢ ᱵᱤᱫᱟᱹᱞ ᱠᱷᱚᱱ ᱚᱠᱟ ᱦᱩᱲᱩ ᱠᱚᱯᱮ ᱪᱟᱥᱮᱜᱼᱟ ᱵᱟᱹᱭᱦᱟᱹᱲ ᱨᱮ? ᱦᱳᱭ, ᱦᱳᱭ, ᱦᱳᱭ᱾ ᱦᱟᱯᱮ ᱥᱮ ᱛᱷᱤᱨᱚᱜ ᱢᱮ᱾ ᱢᱟ ᱛᱚᱵᱮ ᱜᱚᱢᱠᱮ, ᱦᱮᱸ᱾ ᱦᱳᱭ, ᱛᱚᱵᱮ ᱠᱷᱟᱱ᱾ ᱟᱹᱞᱤᱧ ᱱᱚᱣᱟ ᱦᱚᱸᱞᱤᱧ ᱯᱩᱨᱟᱹᱣ, ᱵᱟᱠᱷᱟᱡ ᱱᱚᱰᱮ ᱜᱮᱞᱤᱧ ᱨᱚᱲ ᱨᱚᱲ ᱛᱮᱜᱮ ᱦᱟᱸᱜ ᱧᱤᱫᱟᱹᱜᱼᱟ ᱟᱨᱦᱚᱸ᱾ ᱦᱳᱭ, ᱴᱷᱤᱠ ᱜᱮᱭᱟ ᱛᱚᱵᱮ ᱠᱷᱟᱱ ᱛᱟᱦᱮᱱᱟ᱾ ᱤᱱᱠᱟᱹ ᱜᱮ, ᱦᱮᱸ? ᱦᱚᱸ, ᱦᱚᱸ, ᱪᱚᱸᱫᱟ ᱵᱟᱲᱟ ᱠᱚ ᱢᱮᱱᱟᱜᱼᱟ, ᱪᱚᱸᱫᱟ ᱵᱟᱲᱟ ᱠᱚ ᱚᱲᱟᱜ ᱨᱮ ᱠᱟᱹᱢᱤ ᱢᱮᱱᱟᱜᱼᱟ᱾ ᱢᱟ ᱛᱚᱵᱮ ᱤᱱᱠᱟᱹ ᱜᱮ ᱜᱚᱢᱠᱮ, ᱦᱮᱸ? ᱦᱟᱯᱮ ᱜᱚᱢᱠᱮ, ᱱᱟᱥᱮᱱᱟᱜ ᱛᱤᱸᱜᱩᱱ ᱵᱤᱱ᱾ ᱜᱚᱢᱠᱮ, ᱟᱞᱚᱵᱤᱱ ᱵᱚᱛᱚᱨᱚᱜᱼᱟ ᱜᱚᱢᱠᱮ, ᱡᱚᱦᱟᱨᱮᱜᱼᱟ ᱞᱤᱧ ᱜᱚᱢᱠᱮ᱾ ᱡᱚᱦᱟᱨ ᱫᱚ ᱚᱠᱟ ᱞᱮᱠᱟ? ᱠᱩᱲᱤ ᱫᱮᱠᱷᱟᱣ ᱛᱮ ᱚᱠᱟ ᱞᱮᱠᱟ ᱵᱤᱱ ᱡᱚᱦᱟᱨᱟ? ᱚᱦᱚ ᱵᱤᱱ ᱵᱚᱛᱚᱨᱚᱜ ᱠᱟᱱᱟ ᱵᱟ? ᱟᱫᱚ? ᱮᱜᱳ, ᱦᱟᱯᱮ ᱞᱟᱝ ᱡᱚᱦᱟᱨ ᱦᱚᱴᱚ ᱠᱟᱜ ᱜᱮ᱾ ᱦᱤᱡᱩᱜ ᱢᱮ᱾ ᱚᱱᱟ ᱱᱚᱣᱟ ᱠᱚᱫᱚᱧ ᱫᱚᱦᱚᱭᱟ᱾ ᱦᱳᱭ, ᱫᱚᱦᱚᱭ ᱢᱮ᱾ ᱦᱳᱭ, ᱟᱞᱮ ᱢᱟᱨᱮ ᱴᱤᱵᱷᱤ ᱯᱟᱦᱴᱟ ᱠᱷᱚᱱ ᱠᱟᱹᱡ᱾ ᱜᱚᱢᱠᱮ, ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱜᱮ, ᱢᱟᱨᱮ ᱴᱤᱵᱷᱤ ᱯᱟᱦᱴᱟ ᱠᱷᱚᱡ᱾ ᱢᱟ ᱛᱚᱵᱮ ᱛᱮᱦᱮᱧ ᱫᱚ ᱤᱱᱠᱟᱹ ᱜᱮ᱾ ᱟᱪᱪᱷᱟ, ᱟᱪᱪᱷᱟ, ᱤᱱᱠᱟᱹ᱾ ᱦᱳᱭ, ᱟᱹᱰᱤ ᱟᱹᱰᱤ, ᱟᱹᱰᱤ ᱟᱹᱰᱤ ᱥᱟᱨᱦᱟᱣ ᱟᱞᱮ ᱯᱟᱦᱴᱟ, ᱢᱟᱨᱮ ᱴᱤᱵᱷᱤ ᱯᱟᱦᱴᱟ ᱠᱷᱚᱱ᱾ ᱟᱨ ᱟᱹᱵᱤᱱ ᱡᱮ ᱱᱚᱣᱟ ᱫᱩᱞᱠᱤ ᱵᱟᱹᱭᱦᱟᱹᱲ ᱠᱚᱨᱮ ᱫᱟᱜ ᱦᱩᱲᱩ ᱠᱚᱵᱤᱱ ᱪᱟᱥᱟ, ᱟᱯᱮᱭᱟᱜ ᱦᱩᱲᱩ ᱠᱚ ᱵᱮᱥ ᱚᱢᱚᱞ ᱠᱚᱜ ᱢᱟ, ᱦᱩᱭ ᱠᱚᱜ ᱢᱟ ᱵᱷᱟᱹᱜᱤ ᱥᱮ᱾ ᱮᱜᱳ, ᱤᱱᱟᱹᱜ ᱜᱮ ᱡᱚᱦᱟᱨ ᱫᱚ ᱟᱲᱟᱜ ᱢᱮ᱾ ᱢᱟ ᱛᱚᱵᱮ, ᱦᱮᱸ? ᱦᱚᱸ, ᱦᱚᱸ, ᱦᱚᱸ᱾ ᱢᱟ ᱛᱚᱵᱮ ᱫᱩ ᱥᱮᱱᱚᱜ ᱵᱤᱱ᱾ ᱦᱚᱸ, ᱦᱚᱸ᱾ ᱮᱜᱳ, ᱢᱟᱥᱮ ᱞᱚᱜᱚᱱ ᱞᱚᱜᱚᱱ᱾ ᱵᱮᱥ ᱞᱮᱠᱟ ᱵᱟᱭ ᱞᱚᱥᱚᱫ ᱟᱠᱟᱫᱼᱟ, ᱱᱚᱣᱟ ᱪᱮᱫ ᱞᱮᱠᱟ ᱵᱤᱫᱚᱜᱼᱟ ᱢᱟᱥᱮ ᱞᱟᱹᱭ ᱢᱮ? ᱛᱤᱱᱟᱹᱜ ᱞᱚᱜᱚᱱᱮᱢ ᱵᱤᱫ ᱥᱟᱱᱟ ᱢᱮᱭᱟ, ᱵᱤᱫ ᱦᱚᱸ ᱵᱟᱝ ᱵᱤᱫᱚᱜ ᱠᱟᱱᱟ ᱞᱚᱥᱚᱫ᱾